ᱚᱱᱟᱴᱟᱜ ᱫᱚ ᱦᱩᱭᱩᱜ ᱠᱟᱱᱟ ᱵᱤᱵᱮᱠᱟᱱᱚᱱᱫᱚ ᱩᱫᱽᱫᱟᱱ᱾ ᱚᱱᱟ ᱯᱟᱥᱮ ᱯᱟᱥᱮ ᱛᱮ ᱪᱟᱞᱟᱜ ᱦᱩᱭᱩᱜ ᱠᱟᱱᱟ, ᱵᱷᱤᱠᱴᱳᱨᱤᱭᱟ ᱥᱮᱫ ᱞᱤᱧ ᱛᱟᱲᱟᱢ ᱤᱫᱤᱭᱟᱜ ᱠᱟᱱᱟ᱾ ᱚᱱᱮ ᱚᱱᱟ ᱫᱚ ᱦᱩᱭᱩᱜ ᱠᱟᱱᱟ ᱵᱤᱵᱮᱠᱟᱱᱚᱱᱫᱚᱣᱟᱜ ᱢᱩᱨᱛᱤ ᱠᱚ ᱡᱩᱛ ᱠᱟᱫᱟ᱾ ᱦᱟᱱᱮ ᱩᱥᱩᱞ ᱯᱟᱨᱟ ᱦᱮᱸᱫᱮ ᱜᱮ ᱥᱟᱺᱜᱤᱧ ᱧᱚᱜ ᱨᱮᱜᱮ ᱦᱮᱱᱟᱜᱼᱟ᱾ ᱱᱚᱣᱟ ᱫᱚ SSKM ᱦᱟᱥᱯᱟᱛᱟᱞ᱾ ᱱᱚᱜᱼᱚᱭ ᱚᱸᱰᱮ ᱜᱮᱴ᱾ ᱵᱷᱤᱠᱴᱳᱨᱤᱭᱟ ᱢᱮᱢᱳᱨᱤᱭᱟᱞ ᱥᱟᱢᱟᱝ ᱨᱮ ᱦᱮᱡ ᱦᱩᱭᱱᱟ, ᱱᱚᱜᱼᱚᱭ ᱜᱮᱴ ᱥᱟᱢᱟᱝ ᱨᱮ᱾ ᱱᱚᱣᱟ ᱠᱚᱨᱮ ᱠᱚ ᱫᱩᱲᱩᱵ ᱵᱟᱲᱟ ᱟᱠᱟᱱᱟ, ᱴᱤᱠᱤᱴ ᱠᱚ ᱠᱟᱴᱟᱣᱮᱫ ᱠᱟᱱᱟ᱾ ᱚᱱᱟ ᱞᱟᱦᱟᱨᱮ, ᱴᱤᱠᱤᱴ ᱠᱟᱴᱟᱣ ᱞᱟᱦᱟᱨᱮ ᱚᱸᱰᱮ ᱵᱟᱨᱦᱮ ᱠᱷᱚᱱ ᱜᱮ ᱛᱷᱚᱲᱟ ᱞᱳᱠᱮᱥᱚᱱ ᱩᱫᱩᱜ ᱟᱠᱚ ᱠᱟᱱᱟ ᱱᱚᱜᱼᱚᱭ᱾ ᱦᱟᱱᱮ ᱥᱟᱺᱜᱤᱧ ᱨᱮ ᱧᱮᱞᱚᱜ ᱠᱟᱱᱟ, ᱦᱟᱱᱮ ᱜᱮᱴ ᱠᱷᱚᱱ ᱵᱚᱱᱫᱚ ᱜᱮᱭᱟ ᱱᱚᱛᱮ᱾ ᱴᱤᱠᱤᱴ ᱠᱟᱣᱩᱱᱴᱟᱨ ᱴᱷᱮᱱ ᱦᱮᱡ ᱦᱩᱭᱱᱟ, ᱴᱤᱠᱤᱴ ᱠᱟᱴᱟᱣ ᱦᱩᱭᱩᱜ ᱞᱟᱹᱜᱤᱫ᱾ 50 ᱴᱟᱠᱟ ᱠᱟᱛᱮ ᱦᱟᱛᱟᱣ ᱠᱟᱱᱟ᱾ ᱥᱨᱤᱠᱟᱱᱛᱚᱭ ᱪᱟᱞᱟᱣ ᱠᱟᱱ ᱛᱟᱞᱮᱭᱟ, ᱴᱤᱠᱤᱴ ᱮ ᱠᱟᱴᱟᱣ ᱠᱟᱱᱟ, ᱞᱟᱭᱤᱱ ᱨᱮ ᱢᱮᱱᱟᱭᱟ᱾ ᱟᱨ ᱴᱤᱠᱤᱴ ᱨᱮᱭᱟᱜ ᱢᱩᱞᱞᱚ ᱦᱩᱭᱩᱜᱼᱟ 50 ᱴᱟᱠᱟ᱾ এই শ্রীকান্ত, চারটে কাট, চারটে। ᱥᱚᱨᱤ, ᱱᱚᱣᱟ ᱴᱤᱠᱤᱴ ᱨᱮᱭᱟᱜ ᱢᱩᱞᱞᱚ ᱫᱚ ᱦᱩᱭᱩᱜ ᱠᱟᱱᱟ 30 ᱴᱟᱠᱟ᱾ ᱵᱷᱩᱞ ᱠᱚᱨᱮ 50 ᱴᱟᱠᱟᱧ ᱢᱮᱱ ᱠᱟᱫ ᱛᱟᱦᱮᱸᱜᱼᱟ᱾ ᱱᱚᱣᱟ ᱠᱷᱚᱢᱟᱧ ᱤᱠᱟᱹ ᱠᱟᱱᱟ, 30 ᱴᱟᱠᱟ ᱠᱟᱛᱮ ᱴᱤᱠᱤᱴ ᱢᱩᱞᱞᱚ᱾ ᱟᱨ ᱵᱚᱞᱚᱜ ᱠᱟᱱᱟ ᱱᱤᱛᱚᱝ ᱫᱚ᱾ ᱵᱷᱤᱛᱨᱤ ᱨᱮ ᱵᱚᱞᱚ ᱠᱟᱛᱮ ᱤᱧ ᱩᱫᱩᱜ ᱟᱯᱮᱭᱟ᱾ ᱵᱷᱤᱠᱴᱳᱨᱤᱭᱟ ᱢᱮᱢᱳᱨᱤᱭᱟᱞ ᱥᱟᱢᱟᱝ ᱨᱮᱧ ᱵᱚᱞᱚᱭᱮᱱᱟ᱾ ᱚᱸᱰᱮ ᱵᱳᱨᱰ ᱨᱮ ᱚᱞ ᱜᱮᱭᱟ, ᱵᱷᱤᱠᱴᱳᱨᱤᱭᱟ ᱢᱮᱢᱳᱨᱤᱭᱟᱞ ᱥᱟᱜᱚᱛᱚᱢ᱾ ᱟᱨ ᱦᱟᱱᱮ ᱦᱟᱱᱛᱮ ᱨᱮ ᱧᱮᱞᱚᱜ ᱠᱟᱱᱟ ᱛᱟᱡᱽᱢᱚᱦᱚᱞ ᱫᱚ, ᱵᱷᱤᱛᱨᱤ ᱥᱮᱫ ᱪᱟᱞᱟᱜ ᱦᱩᱭᱩᱜᱼᱟ ᱦᱟᱸᱜ᱾ ᱟᱫᱚ ᱱᱚᱸᱰᱮ ᱠᱷᱚᱱ ᱩᱫᱩᱜ ᱟᱵᱚ ᱜᱮ ᱥᱟᱢᱟᱝ ᱥᱮᱫ᱾ ᱦᱟᱱᱮ ᱥᱟᱢᱟᱝ ᱥᱮᱫ ᱦᱚᱸ ᱠᱚ ᱫᱚᱦᱚ ᱠᱟᱜ, ᱱᱚᱣᱟ ᱫᱚ ᱠᱟᱢᱟᱱ ᱠᱟᱱᱟ᱾ ᱟᱨ ᱚᱱᱟ ᱵᱟᱜᱟᱱ ᱟᱹᱰᱤ ᱢᱚᱡᱽ ᱧᱮᱞᱚᱜ ᱠᱟᱱᱟ᱾ ᱢᱚᱡᱽ ᱧᱮᱞᱚᱜ ᱠᱟᱱᱟ ᱥᱟᱭᱤᱰ ᱥᱟᱭᱤᱰ ᱛᱮ᱾ ᱛᱟᱡᱽᱢᱚᱦᱚᱞ᱾ ᱱᱚᱣᱟ ᱫᱚ ᱧᱮᱞᱚᱜ ᱦᱩᱭᱩᱜ ᱠᱟᱱᱟ ᱵᱷᱤᱠᱴᱳᱨᱤᱭᱟ ᱢᱮᱢᱳᱨᱤᱭᱟᱞ ᱠᱳᱞᱠᱟᱛᱟ ᱨᱮᱭᱟᱜ ᱛᱟᱡᱽᱢᱚᱦᱚᱞ᱾ ᱛᱟᱲᱟᱢ ᱛᱟᱲᱟᱢ ᱛᱮᱧ ᱟᱹᱰᱤ ᱢᱚᱡᱽ ᱧᱮᱞᱚᱜ ᱠᱟᱱᱟ, ᱜᱚᱴᱟ ᱢᱟᱨᱵᱮᱞ ᱛᱮ ᱵᱮᱱᱟᱣ ᱦᱮᱱᱟᱜᱼᱟ᱾ ᱟᱨ ᱦᱚᱸᱜᱼᱚ ᱱᱤᱭᱟᱹ ᱠᱚᱫᱚ ᱦᱩᱭᱩᱜ ᱠᱟᱱᱟ ᱯᱟᱛᱷᱚᱨ ᱠᱟᱱᱟ, ᱟᱹᱰᱤ ᱢᱚᱡᱽ ᱥᱟᱭᱤᱡ, ᱜᱳᱞ ᱜᱳᱞ ᱥᱟᱭᱤᱡ, ᱫᱷᱤᱨᱤ ᱪᱟᱯᱴᱟ ᱪᱟᱯᱴᱟ ᱧᱚᱜ, ᱟᱹᱰᱤ ᱢᱚᱡᱽ ᱧᱮᱞᱚᱜ ᱠᱟᱱᱟ᱾ ᱫᱚᱦᱚ ᱦᱮᱱᱟᱜᱼᱟ᱾ ᱱᱚᱣᱟ ᱠᱚᱫᱚ ᱟᱭᱢᱟ ᱨᱚᱠᱚᱢ ᱢᱩᱨᱛᱤ᱾ ᱩᱱᱤ ᱟᱫᱚᱢ ᱪᱚᱴᱮ ᱫᱮᱡ ᱠᱟᱱᱟ, ᱜᱮᱴ ᱞᱮᱠᱟ ᱠᱚ ᱡᱩᱛ ᱠᱟᱫᱟ᱾ ᱚᱱᱟᱴᱟᱜ ᱫᱚ ᱦᱩᱭᱩᱜ ᱠᱟᱱᱟ ᱛᱟᱡᱽᱢᱚᱦᱚᱞ᱾ ᱟᱨ ᱞᱟᱦᱟᱨᱮ ᱟᱨ ᱱᱚᱣᱟ ᱵᱷᱤᱠᱴᱳᱨᱤᱭᱟ ᱢᱮᱢᱳᱨᱤᱭᱟᱞ ᱫᱚ ᱯᱨᱚᱛᱷᱚᱢ ᱵᱟᱨ ᱦᱤᱡᱩᱜ ᱦᱩᱭᱩᱜ ᱠᱟᱱᱟ᱾ ᱡᱟ ᱵᱷᱤᱰᱤᱭᱳ ᱠᱚᱨᱮ ᱜᱮ ᱧᱮᱞ ᱵᱟᱲᱟ ᱦᱩᱭ ᱠᱟᱱ ᱛᱟᱦᱮᱸᱜᱼᱟ, ᱛᱮᱦᱮᱧ ᱫᱚ ᱱᱤᱡᱮᱨ ᱟᱯᱱᱟᱨ ᱢᱮᱫ ᱛᱮ ᱧᱮᱞ ᱦᱩᱭᱩᱜᱼᱟ᱾ ᱢᱚᱡᱽ ᱜᱮ ᱨᱟᱹᱥᱠᱟᱹ ᱜᱤᱧ ᱵᱩᱡᱷᱟᱹᱣᱮᱫ ᱠᱟᱱᱟ᱾ ᱪᱟᱞᱟᱜ ᱠᱟᱹᱱᱟᱹᱧ, ᱦᱟᱹᱱᱠᱩ ᱞᱟᱦᱟ ᱛᱟᱲᱟᱢ ᱛᱟᱲᱟᱢ ᱛᱮᱠᱚ ᱪᱟᱞᱟᱣᱱᱟ᱾ ᱤᱧ ᱨᱮᱱ ᱥᱚᱝᱜᱤ ᱫᱚ ᱦᱟᱱᱛᱮ ᱠᱚ ᱵᱚᱞᱚᱜ ᱠᱟᱱᱟ ᱠᱚ ᱧᱮᱧᱮᱞ ᱞᱟᱹᱜᱤᱫ ᱱᱚᱛᱮ᱾ ᱩᱱᱠᱩ ᱦᱟᱱᱠᱟ ᱜᱟᱹᱰᱭᱟᱹ ᱯᱟᱦᱟᱲ, ᱚᱱᱟ ᱜᱟᱹᱰᱭᱟᱹ ᱯᱟᱦᱟᱲ ᱠᱚᱨᱮ ᱠᱚ ᱫᱩᱲᱩᱵ ᱵᱟᱲᱟᱣ ᱠᱟᱱᱟ, ᱪᱷᱚᱵᱤᱭᱮᱫ ᱠᱟᱱᱟ ᱠᱚ, ᱥᱮᱞᱯᱷᱤ᱾ ᱱᱚᱣᱟ ᱢᱮᱢᱳᱨᱤᱭᱟᱞ ᱦᱚᱞ ᱫᱚ ᱛᱤᱱᱟᱹᱜ ᱥᱩᱨ ᱛᱮ ᱪᱟᱞᱟᱜ ᱠᱟᱱᱟ, ᱩᱱᱟᱹᱜ ᱢᱚᱡᱽ ᱜᱮ ᱧᱮᱞᱚᱜ ᱠᱟᱱᱟ᱾ ᱦᱳᱭ, ᱛᱟᱡᱽᱢᱚᱦᱚᱞ ᱥᱮᱫ ᱤᱧ ᱛᱟᱲᱟᱢ ᱤᱫᱤᱭᱮᱫ ᱠᱟᱱᱟ᱾ ᱟᱹᱰᱤ ᱪᱮᱦᱨᱟ ᱧᱮᱞᱚᱜ ᱠᱟᱱᱟ ᱱᱟᱡᱟᱨᱟ᱾ ᱨᱤᱢᱤᱞ ᱟᱠᱟᱫᱟᱭ᱾ ᱟᱨ ᱱᱚᱣᱟ ᱵᱷᱤᱠᱴᱳᱨᱤᱭᱟ ᱢᱮᱢᱳᱨᱤᱭᱟᱞ ᱫᱚ ᱯᱨᱚᱛᱷᱚᱢ ᱵᱟᱨ ᱦᱤᱡᱩᱜ ᱦᱩᱭᱩᱜ ᱠᱟᱱᱟ᱾ ᱡᱟ ᱵᱷᱤᱰᱤᱭᱳ ᱠᱚᱨᱮ ᱜᱮ ᱧᱮᱞ ᱵᱟᱲᱟ ᱦᱩᱭ ᱠᱟᱱ ᱛᱟᱦᱮᱸᱜᱼᱟ, ᱛᱮᱦᱮᱧ ᱫᱚ ᱱᱤᱡᱮᱨ ᱟᱯᱱᱟᱨ ᱢᱮᱫ ᱛᱮ ᱧᱮᱞ ᱦᱩᱭᱩᱜᱼᱟ᱾ ᱢᱚᱡᱽ ᱜᱮ ᱨᱟᱹᱥᱠᱟᱹ ᱜᱤᱧ ᱵᱩᱡᱷᱟᱹᱣᱮᱫ ᱠᱟᱱᱟ᱾ ᱪᱟᱞᱟᱜ ᱠᱟᱹᱱᱟᱹᱧ, ᱦᱟᱹᱱᱠᱩ ᱞᱟᱦᱟ ᱛᱟᱲᱟᱢ ᱛᱟᱲᱟᱢ ᱛᱮᱠᱚ ᱪᱟᱞᱟᱣᱱᱟ᱾ ᱤᱧ ᱨᱮᱱ ᱥᱚᱝᱜᱤ ᱫᱚ ᱦᱟᱱᱛᱮ ᱠᱚ ᱵᱚᱞᱚᱜ ᱠᱟᱱᱟ ᱠᱚ ᱧᱮᱧᱮᱞ ᱞᱟᱹᱜᱤᱫ ᱱᱚᱛᱮ᱾ ᱩᱱᱠᱩ ᱦᱟᱱᱠᱟ ᱜᱟᱹᱰᱭᱟᱹ ᱯᱟᱦᱟᱲ, ᱚᱱᱟ ᱜᱟᱹᱰᱭᱟᱹ ᱯᱟᱦᱟᱲ ᱠᱚᱨᱮ ᱠᱚ ᱫᱩᱲᱩᱵ ᱵᱟᱲᱟᱣ ᱠᱟᱱᱟ, ᱪᱷᱚᱵᱤᱭᱮᱫ ᱠᱟᱱᱟ ᱠᱚ, ᱥᱮᱞᱯᱷᱤ᱾ ᱦᱳᱭ, ᱛᱟᱡᱽᱢᱚᱦᱚᱞ ᱥᱮᱫ ᱤᱧ ᱛᱟᱲᱟᱢ ᱤᱫᱤᱭᱮᱫ ᱠᱟᱱᱟ᱾ ᱟᱹᱰᱤ ᱪᱮᱦᱨᱟ ᱧᱮᱞᱚᱜ ᱠᱟᱱᱟ ᱱᱟᱡᱟᱨᱟ᱾ ᱨᱤᱢᱤᱞ ᱟᱠᱟᱫᱟᱭ᱾ ᱴᱟᱭᱤᱢ ᱦᱮᱡ ᱦᱩᱭᱱᱟ ᱱᱚᱰᱮ ᱫᱚ ᱛᱟᱡᱽᱢᱚᱦᱚᱞ ᱥᱟᱢᱱᱮ ᱨᱮ᱾ ᱟᱹᱰᱤ ᱨᱟᱹᱥᱠᱟᱹ ᱵᱩᱡᱷᱟᱹᱜ ᱠᱟᱱᱟ ᱫᱚᱢᱮ᱾ ᱟᱹᱰᱤ ᱠᱟᱡᱟᱠ ᱦᱚᱲ ᱠᱚ ᱦᱤᱡᱩᱜ ᱠᱟᱱᱟ᱾ ᱞᱟᱦᱟ ᱥᱮᱫ ᱦᱤᱡᱩᱜ ᱯᱮ, ᱧᱮᱞ ᱦᱚᱪᱚ ᱠᱚᱣᱟ᱾ ᱟᱹᱰᱤ ᱠᱟᱡᱟᱠ ᱦᱚᱲ ᱠᱚ ᱦᱤᱡᱩᱜ ᱠᱟᱱᱟ, ᱱᱩᱠᱩ ᱯᱮ ᱧᱮᱞ ᱧᱟᱢᱮᱫ ᱠᱚᱜᱮᱭᱟ, ᱟᱹᱰᱤ ᱨᱟᱹᱥᱠᱟᱹ᱾ ᱟᱨ ᱱᱤᱭᱟᱹ ᱫᱚ ᱢᱟᱱᱮ ᱧᱩᱛᱩᱢᱟᱱ ᱡᱟᱭᱜᱟ ᱠᱟᱱᱟ, ᱳᱭᱛᱤᱦᱟᱥᱤᱠ᱾ ᱥᱩᱨ ᱠᱷᱚᱡ ᱤᱧ ᱩᱫᱩᱜ ᱟᱵᱚ ᱠᱟᱱᱟ ᱱᱤᱛᱚᱝ ᱫᱚ᱾ ᱱᱚᱜᱼᱚᱭ ᱧᱮᱞ ᱯᱮ, ᱱᱚᱜᱼᱚ ᱱᱚᱝᱠᱟ᱾ ᱟᱨ ᱦᱚᱲ ᱩᱱᱠᱩ ᱟᱹᱰᱤ ᱟᱸᱴ ᱠᱚ ᱦᱮᱡ ᱠᱟᱱᱟ ᱛᱮᱦᱮᱧ ᱫᱚ, 21ᱥᱮ ᱡᱩᱞᱟᱭ᱾ ᱢᱤᱴᱤᱝ ᱧᱮᱞ ᱠᱚ ᱦᱮᱡ ᱠᱟᱱ ᱛᱟᱦᱮᱸᱜᱼᱟ, ᱚᱱᱟ ᱠᱷᱟᱹᱛᱤᱨ ᱛᱮ ᱟᱨᱦᱚᱸ ᱵᱷᱤᱲ ᱛᱮᱦᱮᱧ ᱫᱚ᱾ ᱛᱟᱡᱽᱢᱚᱦᱚᱞ ᱠᱟᱱᱟ, ᱟᱹᱰᱤ ᱢᱚᱡᱽ ᱠᱚ ᱡᱩᱛ ᱠᱟᱫᱟ᱾ ᱟᱹᱰᱤ ᱪᱟᱞᱟᱜ ᱦᱩᱭᱩᱜ ᱠᱟᱱᱟ ᱚᱱᱛᱮ ᱞᱟᱦᱟ ᱥᱮᱫ, ᱛᱟᱡᱽᱢᱚᱦᱚᱞ ᱵᱷᱤᱛᱨᱤ ᱥᱮᱫ᱾ ᱟᱫᱚ ᱚᱱᱛᱮ ᱨᱮ ᱵᱷᱤᱛᱨᱤ ᱥᱮᱫ ᱩᱫᱩᱜ ᱟᱯᱮᱭᱟᱹᱧ, ᱚᱱᱛᱮ ᱨᱮᱠᱚ ᱪᱷᱚᱵᱤ ᱦᱚᱪᱚᱜ ᱥᱮ ᱵᱟᱝ, ᱵᱷᱤᱰᱤᱭᱳ ᱦᱚᱪᱚᱜ ᱠᱚ ᱥᱮ ᱵᱟᱝ, ᱵᱟᱹᱧ ᱵᱟᱲᱟᱭᱟ᱾ ᱛᱚᱵᱮ ᱚᱱᱛᱮ ᱜᱮ ᱪᱟᱞᱟᱜ ᱦᱩᱭᱩᱜ ᱠᱟᱱᱟ᱾ ᱧᱮᱞ ᱠᱷᱚᱡ ᱠᱚ ᱩᱰᱩᱠᱚᱜ ᱠᱟᱱᱟ ᱩᱱᱠᱩ ᱦᱚᱲ, ᱵᱚᱞᱚ ᱞᱮᱱᱟ ᱠᱚ ᱩᱱᱠᱩ, ᱵᱷᱤᱛᱤᱨ ᱠᱷᱚᱡ ᱠᱚ ᱩᱰᱩᱠᱚᱜ ᱠᱟᱱᱟ᱾ ᱟᱹᱰᱤ ᱢᱚᱡᱽ ᱥᱟᱢᱟᱝ ᱥᱮᱱᱟᱜ ᱱᱟᱡᱟᱨ, ᱨᱤᱢᱤᱞ ᱟᱠᱟᱫᱟᱭ᱾ ᱟᱹᱰᱤ ᱢᱚᱡᱽ ᱜᱮ ᱟᱹᱭᱠᱟᱹᱜ ᱠᱟᱱᱟ᱾ ᱡᱷᱟᱹᱲᱯᱟᱹ ᱡᱷᱟᱹᱲᱯᱟᱹ ᱫᱟᱨᱮ ᱟᱹᱰᱤ ᱢᱚᱡᱽ ᱧᱮᱞᱚᱜ ᱠᱟᱱᱟ, ᱟᱨ ᱨᱤᱢᱤᱞ, ᱦᱮᱸᱫᱮ ᱨᱤᱢᱤᱞ, ᱫᱟᱜ ᱧᱩᱨᱦᱟᱹᱜ ᱞᱟᱹᱜᱤᱫ᱾ ᱵᱚᱞᱚᱜ ᱜᱮᱴ ᱫᱚ ᱦᱟᱱᱟ ᱱᱟᱠᱷᱟ ᱨᱮ ᱦᱮᱱᱟᱜᱼᱟ᱾ ᱪᱮᱫ ᱵᱤᱞᱰᱤᱝ ᱠᱟᱱᱟ ᱚᱱᱟ ᱫᱚ? ᱴᱟᱴᱟ ᱥᱴᱤᱞ᱾ ᱴᱟᱴᱟ ᱥᱴᱤᱞ ᱨᱮᱭᱟᱜ ᱵᱤᱞᱰᱤᱝ ᱦᱟᱱᱮ ᱧᱮᱞ ᱧᱟᱢᱚᱜ ᱠᱟᱱᱟ ᱥᱟᱺᱜᱤᱧ ᱨᱮ, ᱟᱹᱰᱤ ᱩᱥᱩᱞ᱾ ᱱᱚᱣᱟ ᱢᱮᱢᱳᱨᱤᱭᱟᱞ ᱦᱚᱞ ᱦᱚᱸ ᱮᱠᱵᱟᱨᱮ ᱯᱩᱸᱰ ᱜᱮ ᱧᱮᱞᱚᱜ ᱠᱟᱱᱟ, ᱨᱤᱢᱤᱞ ᱦᱚᱸ ᱯᱩᱸᱰ ᱜᱮ ᱮᱠᱵᱟᱨᱮ ᱢᱮᱥᱟᱣ ᱟᱠᱟᱱ ᱞᱮᱠᱟ ᱢᱚᱱᱮ ᱦᱩᱭᱩᱜ ᱠᱟᱱᱟ᱾ ᱥᱮᱨᱢᱟ ᱨᱮᱜᱮ ᱦᱮᱱᱟᱜᱼᱟ ᱱᱤᱭᱟᱹ ᱵᱷᱤᱠᱴᱳᱨᱤᱭᱟ ᱢᱮᱢᱳᱨᱤᱭᱟᱞ ᱫᱚ ᱛᱮᱦᱮᱧ ᱨᱤᱢᱤᱞ ᱠᱷᱟᱹᱛᱤᱨ ᱛᱮ᱾ ᱱᱤᱭᱟᱹ ᱫᱚ ᱥᱟᱢᱟᱝ ᱥᱮᱫ ᱫᱚ ᱵᱟᱝ ᱠᱟᱱᱟ, ᱜᱮᱴ ᱥᱮᱱᱟᱜ, ᱦᱟᱱᱟ ᱥᱮᱫ ᱠᱟᱱᱟ ᱜᱮᱴ ᱫᱚ᱾ ᱱᱚᱣᱟ ᱥᱮᱫ ᱫᱚ ᱚᱱᱠᱟ ᱮᱠᱮᱱ ᱯᱟᱛᱷᱚᱨ ᱞᱟᱜᱟᱣ ᱦᱮᱱᱟᱜᱼᱟ᱾ ᱟᱨ ᱱᱚᱣᱟ ᱰᱟᱦᱟᱨ ᱠᱚᱨᱮ ᱦᱚᱸ ᱜᱚᱴᱟ ᱱᱚᱜᱼᱚᱭ ᱜᱳᱞ ᱜᱳᱞ ᱯᱟᱛᱷᱚᱨ, ᱥᱟᱫᱟ ᱥᱟᱫᱟ᱾ ᱱᱚᱛᱮᱱᱟᱜ ᱥᱟᱭᱤᱰ, ᱵᱟᱨ ᱥᱮᱱᱟᱜ ᱥᱟᱭᱤᱰ ᱤᱧ ᱩᱫᱩᱜ ᱟᱵᱚᱱᱟ᱾ ᱟᱨ ᱱᱤᱛᱚᱝ ᱫᱚ ᱟᱨ ᱢᱤᱫ ᱥᱮᱫ ᱥᱟᱭᱤᱰ ᱤᱧ ᱩᱫᱩᱜ ᱟᱵᱚ ᱟᱵᱟᱨ ᱦᱚᱸ᱾ ᱛᱟᱺᱜᱤ ᱨᱮ ᱛᱟᱦᱮᱱ ᱛᱟᱵᱚᱱ ᱯᱮ, ᱦᱟᱱᱟ ᱱᱟᱠᱷᱟ ᱨᱮᱭᱟᱜ ᱥᱟᱭᱤᱰ ᱤᱧ ᱩᱫᱩᱜ ᱟᱵᱚᱣᱟ᱾ ᱱᱩᱠᱤᱱ ᱵᱟᱨᱭᱟ ᱠᱤᱥᱱᱤ ᱦᱚᱯᱚᱱ ᱦᱮᱱᱟᱜ ᱠᱚᱣᱟ, ᱠᱤᱥᱱᱤ ᱟᱹᱰᱤ ᱢᱚᱡᱽ ᱠᱚ ᱟᱹᱛᱤᱧ ᱠᱟᱱᱟ, ᱪᱮᱨᱮᱡ ᱠᱟᱱᱟ ᱟᱹᱰᱤ ᱢᱚᱡᱽ᱾ ᱟᱨ ᱚᱱᱠᱟ ᱛᱮᱫᱚ ᱚᱱᱠᱟ ᱚᱱᱟ ᱠᱚ ᱜᱷᱟᱥ ᱠᱚ ᱜᱮᱫ ᱠᱟᱫᱟ, ᱟᱹᱰᱤ ᱢᱚᱡᱽ ᱱᱟᱡᱟᱨᱟ ᱧᱮᱞᱚᱜ ᱠᱟᱱᱟ᱾ ᱟᱨ ᱚᱱᱛᱮ ᱠᱷᱚᱡ ᱛᱷᱚᱲᱟ ᱚᱱᱟ ᱯᱷᱨᱚᱱᱴ, ᱱᱚᱣᱟ ᱯᱷᱨᱚᱱᱴ ᱠᱷᱚᱡ ᱩᱫᱩᱜ ᱟᱵᱚ ᱜᱮ ᱪᱷᱚᱵᱤ, ᱵᱷᱤᱰᱤᱭᱳ᱾ ᱫᱟᱜ ᱧᱩᱨᱦᱟᱹᱜ ᱞᱟᱜᱟᱣᱱᱟ᱾ ᱱᱚᱛᱮᱱᱟᱜ ᱯᱷᱨᱚᱱᱴ ᱥᱮᱫ ᱠᱷᱚᱡ ᱩᱫᱩᱜ ᱟᱵᱚ ᱠᱟᱱᱟ, ᱡᱟᱦᱟᱸ ᱥᱮᱫ ᱠᱷᱚᱡ ᱵᱚᱞᱚᱜ ᱠᱟᱱᱟ ᱠᱚ ᱦᱚᱲ, ᱚᱱᱛᱮᱱᱟᱜ ᱜᱮᱴ ᱥᱮᱫ ᱨᱮᱧ ᱪᱟᱞᱟᱜ ᱠᱟᱱᱟ᱾ ᱴᱤᱯ ᱴᱟᱯ ᱠᱚᱨᱮ ᱫᱟᱜ ᱧᱩᱨᱦᱟᱹᱜ ᱠᱟᱱᱟ, ᱟᱹᱰᱤ ᱟᱸᱴ ᱨᱤᱢᱤᱞ ᱠᱟᱫᱟ ᱯᱮ ᱧᱮᱞ ᱧᱟᱢᱮᱫ ᱠᱟᱱ ᱜᱮᱭᱟ᱾ ᱩᱱᱠᱩ ᱦᱚᱲ ᱪᱮᱫ ᱞᱮᱠᱟ ᱠᱚ ᱵᱚᱞᱚᱜ ᱠᱟᱱᱟ᱾ ᱚᱱᱠᱟᱛᱮ ᱵᱟᱠᱚ ᱵᱚᱞᱚ ᱦᱚᱪᱚᱜ ᱠᱟᱱᱟ᱾ ᱫᱤᱭᱮ ᱦᱚᱸᱜᱼᱚ ᱱᱚᱝᱠᱟᱛᱮ ᱟᱹᱪᱩᱨᱚᱜ ᱠᱟᱱᱟᱞᱮ᱾ ᱱᱚᱜᱼᱚᱭ ᱛᱤᱱᱟᱹᱜ ᱢᱚᱡᱽ ᱧᱮᱞᱚᱜ ᱠᱟᱱᱟ ᱱᱤᱭᱟᱹ ᱱᱟᱡᱟᱨᱟ ᱥᱤᱱ, ᱟᱹᱰᱤ ᱢᱚᱡᱽ᱾ ᱦᱟᱱᱠᱟᱛᱮ ᱟᱹᱪᱩᱨᱚᱜ ᱦᱩᱭᱩᱜᱼᱟ᱾ ᱵᱷᱤᱠᱴᱳᱨᱤᱭᱟ ᱦᱚᱞ ᱵᱷᱤᱛᱨᱤ ᱨᱮ ᱵᱚᱞᱚ ᱦᱩᱭᱱᱟ᱾ ᱟᱨ ᱱᱩᱠᱩ ᱦᱚᱲ ᱪᱮᱫ ᱞᱮᱠᱟ ᱧᱮᱞ ᱧᱟᱢᱚᱜ ᱠᱟᱱ ᱜᱮᱭᱟ ᱠᱚ᱾ ᱟᱨ ᱱᱚᱣᱟ ᱫᱚ ᱪᱚᱴ ᱥᱮᱫ, ᱱᱤᱭᱟᱹ ᱪᱷᱟᱫᱽ ᱫᱚ ᱟᱹᱰᱤ ᱩᱥᱩᱞᱟ, ᱢᱚᱴᱟᱢᱩᱴᱤ ᱟᱹᱰᱤ ᱪᱚᱴ ᱨᱮ ᱢᱮᱱᱟᱜᱼᱟ᱾ ᱡᱩᱢ ᱠᱟᱛᱮ ᱤᱧ ᱩᱫᱩᱜ ᱮᱫ ᱠᱟᱱᱟ᱾ ᱱᱚᱣᱟ ᱫᱚ ᱜᱚᱴᱟ ᱨᱟᱣᱩᱱᱰ ᱤᱧ ᱟᱹᱪᱩᱨ ᱠᱟᱛᱮ ᱤᱧ ᱩᱫᱩᱜ ᱮᱫ ᱠᱟᱱᱟ᱾ ᱜᱚᱴᱟ ᱢᱟᱨᱵᱮᱞ ᱛᱮ ᱵᱟᱹᱭᱥᱟᱹᱣ ᱢᱮᱱᱟᱜᱼᱟ, ᱜᱚᱴᱟ ᱚᱲᱟᱜ ᱫᱮᱭᱟᱞ ᱠᱚᱨᱮ ᱦᱚᱸ ᱟᱨ ᱯᱷᱮᱰ ᱠᱚᱨᱮ ᱦᱚᱸ᱾ ᱵᱷᱤᱛᱨᱤ ᱥᱮᱫ ᱪᱟᱞᱟᱜ ᱦᱩᱭᱩᱜ ᱠᱟᱱᱟ, ᱵᱷᱤᱛᱨᱤ ᱥᱮᱫ, ᱜᱮᱴ ᱵᱷᱤᱛᱨᱤ ᱛᱮ᱾ ᱟᱹᱰᱤ ᱢᱚᱡᱽ᱾ ᱵᱷᱤᱛᱨᱤ ᱨᱮᱦᱚᱸ ᱥᱤᱠᱩᱨᱤᱴᱤ ᱜᱟᱨᱰ ᱦᱮᱱᱟᱜ ᱠᱚᱣᱟ, ᱡᱟᱛᱮ ᱵᱟᱝ ᱵᱷᱤᱲᱚᱜ, ᱚᱱᱟ ᱠᱷᱟᱹᱛᱤᱨ ᱛᱮ ᱩᱱᱠᱩ ᱦᱩᱭᱥᱮᱞ ᱚᱨᱚᱝ ᱠᱟᱛᱮ ᱠᱚ ᱩᱰᱩᱠ ᱦᱚᱪᱚᱭᱮᱫ ᱠᱚᱣᱟ, ᱟᱹᱰᱤ ᱜᱷᱟᱹᱲᱤᱡ ᱵᱟᱠᱚ ᱛᱟᱦᱮᱸ ᱦᱚᱪᱚᱜ ᱠᱟᱱᱟ᱾ ᱯᱤᱞᱟᱨ ᱠᱚᱨᱮ ᱦᱚᱸ ᱥᱮ ᱚᱱᱟ ᱜᱚᱴᱟ ᱜᱮᱠᱚ ᱱᱚᱜᱼᱚᱭ ᱰᱤᱡᱟᱭᱤᱱ ᱵᱟᱲᱟᱣ ᱠᱟᱫᱟ, ᱟᱹᱰᱤ ᱢᱚᱡᱽ ᱧᱮᱞᱚᱜ ᱠᱟᱱᱟ᱾ ᱟᱨ ᱟᱯᱮ ᱛᱮ ᱡᱩᱫᱤ ᱦᱮᱡ ᱠᱟᱛᱮ ᱯᱮ ᱧᱮᱞ ᱞᱮᱠᱷᱟᱱ ᱟᱨᱚ ᱢᱚᱡᱽ ᱯᱮ ᱵᱩᱡᱷᱟᱹᱣᱟ᱾ ᱟᱨ ᱱᱚᱣᱟᱴᱟᱜ ᱫᱚ ᱦᱩᱭᱩᱜ ᱠᱟᱱᱟ ᱫᱤᱛᱤᱭᱚ ᱦᱚᱞ ᱨᱩᱢ ᱨᱮᱭᱟᱝ ᱱᱚᱜᱼᱚᱭ ᱩᱫᱩᱜ ᱠᱚᱣᱟ, ᱡᱟᱦᱟᱸᱧ ᱩᱫᱩᱜ ᱮᱫ ᱠᱟᱱᱟ᱾ ᱱᱤᱭᱟᱹ ᱦᱚᱸ ᱥᱮ ᱥᱮᱢ ᱜᱮ ᱰᱤᱡᱟᱭᱤᱱ ᱟᱨ ᱮᱠᱤ ᱜᱮ ᱩᱥᱩᱞ ᱦᱚᱸ ᱦᱟᱭᱤᱴ᱾ ᱟᱨ ᱱᱚᱣᱟ ᱫᱚ ᱠᱮᱢᱮᱨᱟ ᱟᱹᱪᱩᱨ ᱟᱹᱪᱩᱨ ᱛᱮ ᱠᱚᱨᱟᱣ ᱠᱟᱫᱟ, ᱚᱱᱟᱛᱮ ᱟᱹᱪᱩᱨᱚᱜ ᱠᱟᱱ ᱞᱮᱠᱟ ᱧᱮᱞᱚᱜ ᱠᱟᱱᱟ᱾ ᱵᱟᱠᱷᱟᱡ ᱯᱮ ᱢᱮᱱᱟ ᱱᱤᱭᱟᱹ ᱫᱚ ᱟᱡ ᱛᱮᱜᱮ ᱚᱴᱳᱢᱮᱴᱤᱠ ᱟᱹᱪᱩᱨᱚᱜ ᱠᱟᱱᱟ ᱥᱮ ᱪᱮᱫ᱾ ᱨᱟᱡᱟᱣᱟᱜ ᱤᱭᱟᱹ ᱠᱟᱱᱟ, ᱛᱚᱨᱣᱟᱨᱤ ᱚᱱᱠᱟ᱾ 1430 ᱠᱷᱚᱡ᱾ ᱱᱚᱣᱟ ᱫᱚ ᱛᱟᱦᱮᱸ ᱠᱟᱱᱟ ᱢᱚᱦᱟᱨᱟᱡᱽ ᱨᱚᱧᱡᱤᱛ ᱥᱤᱝ ᱟᱜ᱾ ᱟᱨ ᱱᱚᱣᱟ ᱨᱮᱭᱟᱝ ᱫᱳᱭᱜᱷᱚ ᱛᱟᱦᱮᱸ ᱠᱟᱱᱟ 49 ᱥᱮᱱᱴᱤᱢᱤᱴᱟᱨ, ᱪᱚᱣᱲᱟ ᱛᱟᱦᱮᱸ ᱠᱟᱱᱟ 14 ᱥᱮᱱᱴᱤᱢᱤᱴᱟᱨ᱾ ᱨᱟᱡᱟ ᱠᱚᱣᱟᱜ ᱡᱩᱫᱽᱫᱷᱚ ᱥᱟᱢᱚᱜᱨᱤ ᱡᱚᱱᱛᱨᱚ᱾ ᱱᱚᱣᱟ ᱫᱚ ᱵᱚᱨᱞᱚᱢ ᱠᱟᱱᱟ, ᱛᱚᱨᱣᱟᱞ ᱦᱮᱱᱟᱜᱼᱟ᱾ ᱚᱱᱟ ᱫᱚ ᱰᱷᱟᱞ ᱠᱟᱱᱟ᱾ ᱟᱨ ᱱᱚᱰᱮ ᱫᱚ ᱮᱠᱮᱱ ᱜᱚᱴᱟ ᱢᱟᱨᱵᱮᱞ ᱛᱮ, ᱢᱟᱨᱵᱮᱞ ᱨᱮᱭᱟᱝ ᱵᱮᱱᱟᱣ ᱠᱟᱫᱟ ᱠᱚ᱾ ᱧᱮᱞ ᱧᱟᱢᱚᱜ ᱠᱟᱱ ᱜᱮᱭᱟ ᱜᱚᱴᱟ ᱜᱮ ᱢᱟᱨᱵᱮᱞ ᱨᱮᱭᱟᱝ᱾ ᱚᱱᱟ ᱯᱷᱮᱰ ᱨᱮᱦᱚᱸ ᱢᱟᱨᱵᱮᱞ ᱵᱟᱹᱭᱥᱟᱹᱣ ᱦᱮᱱᱟᱜᱼᱟ᱾ ᱜᱚᱴᱟ ᱜᱮ ᱢᱟᱨᱵᱮᱞ ᱯᱟᱛᱷᱚᱨ ᱞᱟᱜᱟᱣ ᱦᱮᱱᱟᱜᱼᱟ᱾ ᱧᱮᱞ ᱧᱟᱢ ᱜᱮᱭᱟ ᱯᱮ᱾ ᱟᱨ ᱯᱨᱚᱪᱩᱨ ᱦᱚᱲ, ᱟᱹᱰᱤ ᱠᱟᱡᱟᱠ, ᱟᱹᱰᱤ ᱵᱷᱤᱲ᱾ ᱟᱹᱰᱤ ᱢᱚᱡᱽ ᱵᱩᱡᱷᱟᱹᱜ ᱠᱟᱱᱟ, ᱟᱹᱰᱤ ᱨᱟᱹᱥᱠᱟᱹ᱾ ᱱᱚᱣᱟ ᱛᱟᱡᱽᱢᱚᱦᱚᱞ ᱵᱷᱤᱛᱨᱤ ᱨᱮ ᱵᱚᱞᱚ ᱠᱟᱛᱮ ᱛᱤᱱᱟᱹᱜ ᱩᱥᱩᱞ ᱱᱤᱭᱟᱹ᱾ ᱵᱟᱨᱦᱮ ᱥᱮᱫ ᱪᱟᱞᱟᱜ ᱦᱩᱭᱩᱜ ᱠᱟᱱᱟ ᱱᱤᱛᱚᱝ ᱫᱚ᱾ ᱪᱚᱴ ᱥᱮᱫ ᱤᱧ ᱫᱮᱡ ᱞᱟᱜᱟᱜᱼᱟ᱾ ᱪᱚᱴ ᱥᱮᱫ ᱤᱧ ᱪᱟᱞᱟᱜ ᱠᱟᱱᱟ, ᱥᱟᱢᱟᱝ ᱥᱮᱫ᱾ ᱚᱱᱟ ᱵᱮᱞᱠᱩᱱᱤ ᱨᱮ ᱫᱮᱡᱚᱜᱼᱟ᱾ ᱨᱩᱢ ᱫᱚ ᱱᱚᱜᱼᱚ ᱱᱚᱝᱠᱟ᱾ ᱟᱨ ᱱᱚᱣᱟᱴᱟᱜ ᱥᱤᱞᱤᱝ ᱫᱚ ᱡᱩᱫᱟᱹ ᱜᱮᱭᱟ, ᱥᱟᱫᱷᱟᱨᱚᱱ ᱚᱲᱟᱜ ᱨᱮᱭᱟᱝ ᱞᱮᱠᱟ᱾ ᱟᱨ ᱱᱚᱰᱮ ᱫᱚ ᱦᱩᱭᱩᱜ ᱠᱟᱱᱟ ᱠᱟᱢᱟᱱ, ᱚᱱᱟ ᱪᱟᱠᱟ᱾ ᱥᱤᱲᱤ ᱛᱮ᱾ ᱯᱮᱞᱮᱥ ᱵᱟᱨᱦᱮ ᱥᱮᱱᱟᱜ ᱩᱱᱟᱹᱜ ᱢᱚᱡᱽ ᱧᱮᱞᱚᱜ ᱠᱟᱱᱟ, ᱧᱮᱞ ᱧᱟᱢ ᱜᱮᱭᱟ ᱯᱮ᱾ ᱟᱹᱰᱤ ᱢᱚᱡᱽ ᱧᱮᱞᱚᱜ ᱠᱟᱱᱟ ᱯᱷᱮᱰ ᱨᱮᱭᱟᱜ ᱯᱞᱮᱥ᱾ ᱚᱱᱟ ᱫᱚ ᱪᱚᱴ ᱨᱮᱭᱟᱜ᱾ ᱯᱷᱮᱰ ᱥᱮᱱᱟᱜ ᱱᱚᱰᱮ ᱱᱟᱡᱟᱨᱟ ᱱᱚᱜᱼᱚ ᱱᱚᱝᱠᱟ, ᱩᱱᱠᱩ ᱛᱤᱱᱟᱹᱜ ᱦᱚᱲ᱾ ᱧᱮᱞ ᱦᱩᱭᱱᱟ, ᱟᱹᱰᱤ ᱢᱚᱡᱽ ᱜᱮ ᱨᱟᱹᱥᱠᱟᱹ ᱵᱩᱡᱷᱟᱹᱣᱱᱟ᱾ ᱱᱤᱭᱟᱹ ᱛᱟᱡᱽᱢᱚᱦᱚᱞ ᱥᱟᱦᱟᱡᱟᱦᱟᱱᱟᱜ ᱜᱚᱴᱟ ᱢᱟᱨᱵᱮᱞ ᱛᱮ ᱵᱮᱱᱟᱣ ᱦᱮᱱᱟᱜᱼᱟ᱾ ᱱᱚᱜᱼᱚ ᱱᱚᱝᱠᱟ᱾ ᱱᱤᱭᱟᱹ ᱫᱚ ᱥᱟᱢᱟᱝ ᱥᱮᱱᱟᱜ, ᱡᱟᱦᱟᱸ ᱥᱮᱫ ᱠᱷᱚᱡ ᱠᱚ ᱩᱰᱩᱠᱚᱜ ᱠᱟᱱ ᱚᱱᱛᱮᱱᱟᱜ᱾ ᱱᱚᱜᱼᱚ ᱱᱚᱝᱠᱟ᱾ ᱯᱩᱱ ᱥᱮᱫ ᱠᱷᱚᱡ, ᱯᱮ ᱥᱮᱫ ᱠᱷᱚᱡ ᱤᱧ ᱩᱫᱩᱜ ᱟᱫ ᱯᱮ, ᱡᱚᱛᱚ ᱥᱮᱫ ᱠᱷᱚᱡ ᱤᱧ ᱩᱫᱩᱜ ᱟᱫ ᱵᱚᱱᱟ᱾ ᱱᱤᱭᱟᱹ ᱫᱟᱜ ᱨᱮᱭᱟᱜ ᱯᱷᱳᱣᱟᱨᱟᱧ ᱩᱫᱩᱜ ᱟᱵᱚᱣᱟ, ᱡᱟᱦᱟᱸ ᱫᱚ ᱠᱚ ᱢᱮᱛᱟᱜ ᱠᱟᱱᱟ ᱫᱟᱜ ᱴᱩᱱᱴᱤᱜ ᱠᱟᱱᱟ ᱱᱚᱰᱮ ᱠᱷᱚᱡ, ᱟᱹᱰᱤ ᱢᱚᱡᱽ ᱧᱮᱞᱚᱜ ᱠᱟᱱᱟ᱾ ᱚᱱᱟ ᱜᱟᱹᱰᱭᱟᱹ ᱞᱮᱠᱟ ᱠᱚ ᱡᱩᱛ ᱠᱟᱫᱟ, ᱟᱨ ᱪᱟᱨᱤᱫᱤᱠᱮ ᱚᱱᱟ ᱵᱟᱦᱟ ᱠᱚ ᱨᱚᱦᱚᱭ ᱠᱟᱫᱟ, ᱟᱹᱰᱤ ᱢᱚᱡᱽ ᱵᱩᱡᱷᱟᱹᱜ ᱠᱟᱱᱟ᱾ ᱟᱨ ᱫᱟᱨᱮ ᱦᱚᱸ ᱞᱟᱜᱟᱣ ᱦᱮᱱᱟᱜᱼᱟ ᱜᱚᱴᱟ ᱚᱱᱟ ᱜᱳᱞ ᱠᱚᱨᱮ᱾ ᱫᱟᱜ ᱴᱩᱱᱴᱤᱜ ᱠᱟᱱᱟ, ᱟᱹᱰᱤ ᱢᱚᱡᱽ ᱧᱮᱞᱚᱜ ᱠᱟᱱᱟ᱾ ᱱᱚᱣᱟ ᱠᱚᱨᱮ ᱱᱚᱡᱚᱨ, ᱪᱟᱨᱤᱫᱤᱠᱮ ᱜᱟᱹᱰᱭᱟᱹ ᱟᱨ ᱵᱟᱦᱟ ᱫᱟᱨᱮ ᱦᱮᱱᱟᱜᱼᱟ, ᱜᱚᱴᱟ ᱠᱚ ᱨᱚᱦᱚᱭ ᱠᱟᱫᱟ᱾ ᱟᱨ ᱪᱟᱨᱤᱫᱤᱠᱮ ᱚᱱᱟ ᱡᱷᱟᱣ ᱜᱟᱪᱷ, ᱟᱹᱰᱤ ᱢᱚᱡᱽ ᱞᱩᱠ ᱚᱱᱠᱟ᱾ ᱟᱨ ᱱᱚᱣᱟ ᱥᱟᱶ ᱱᱚᱜᱼᱚᱭ ᱛᱟᱡᱽᱢᱚᱦᱚᱞ ᱚᱱᱟ ᱯᱷᱟᱸᱠ ᱛᱮ ᱧᱮᱞ ᱧᱟᱢᱚᱜ ᱠᱟᱱᱟ᱾ ᱟᱹᱰᱤ ᱢᱚᱡᱽ, ᱟᱹᱰᱤ ᱨᱟᱹᱥᱠᱟᱹ ᱵᱩᱡᱷᱟᱹᱜ ᱠᱟᱱᱟ ᱱᱚᱝᱠᱟᱱ ᱞᱩᱠ ᱫᱚ᱾ ᱟᱨ ᱚᱱᱟ ᱠᱚᱨᱮ ᱫᱚ ᱱᱚᱜᱼᱚᱭ ᱵᱟᱜᱟᱱ, ᱟᱹᱰᱤ ᱢᱚᱡᱽ ᱥᱟᱡᱟᱣ ᱜᱩᱪᱷᱟᱣ ᱦᱮᱱᱟᱜᱼᱟ᱾ ᱚᱱᱟ ᱫᱚ ᱯᱷᱟᱸᱠᱟ ᱜᱮᱭᱟ᱾ ᱛᱤᱱᱟᱹᱜ ᱢᱚᱡᱽ ᱜᱷᱟᱥ ᱟᱨ ᱚᱱᱠᱟ ᱛᱤᱱᱟᱹᱜ ᱢᱚᱡᱽ ᱧᱮᱞᱚᱜ ᱠᱟᱱᱟ ᱱᱚᱸᱰᱮ ᱠᱷᱚᱡ ᱚᱱᱠᱟ᱾ ᱟᱨ ᱱᱚᱣᱟ ᱥᱟᱶ ᱦᱚᱸ ᱱᱚᱜᱼᱚᱭ ᱠᱚ ᱫᱟᱨᱮ ᱛᱮ ᱯᱮᱨᱮᱡ ᱠᱟᱱᱟ, ᱟᱹᱰᱤ ᱢᱚᱡᱽ᱾ ᱟᱨ ᱵᱚᱨᱥᱟ ᱨᱮ ᱦᱟᱹᱨᱭᱟᱹᱲ ᱡᱷᱤᱯ ᱡᱷᱤᱯ ᱠᱚᱨᱮ ᱫᱟᱜ ᱧᱩᱨᱦᱟᱹᱭᱮᱱᱟ᱾ ᱟᱨᱚ ᱟᱹᱰᱤ ᱩᱫᱽᱜᱟᱹᱨ ᱮᱱ ᱨᱮᱦᱚᱸ ᱟᱹᱭᱠᱟᱹᱜ ᱠᱟᱱᱟ ᱫᱟᱜ ᱠᱮᱫ ᱨᱮᱦᱚᱸᱭ᱾ ᱟᱨ ᱡᱟᱦᱟᱸᱭ ᱠᱚ ᱱᱚᱸᱰᱮ ᱵᱟᱯᱮ ᱦᱮᱡ ᱠᱟᱱᱟ, ᱦᱤᱡᱩᱜ ᱛᱟᱵᱚ ᱯᱮ, ᱟᱯᱱᱟᱨᱟᱜ ᱢᱮᱫ ᱛᱮᱯᱮ ᱧᱮᱞ ᱤᱫᱤᱭᱟ᱾ ᱟᱹᱰᱤ ᱢᱚᱡᱽ, ᱟᱹᱰᱤ ᱨᱟᱹᱥᱠᱟᱹ᱾ ᱟᱨ ᱱᱚᱣᱟ ᱛᱟᱡᱽᱢᱚᱦᱚᱞ ᱜᱚᱴᱟ ᱯᱟᱛᱷᱚᱨ, ᱢᱟᱱᱮ ᱢᱟᱨᱵᱮᱞ ᱯᱟᱛᱷᱚᱨ ᱛᱮ ᱵᱟᱹᱭᱥᱟᱹᱣ ᱢᱮᱱᱟᱜᱼᱟ᱾ ᱟᱨ ᱚᱱᱟ ᱰᱟᱦᱟᱨ ᱠᱚᱨᱮ ᱜᱳᱞ ᱜᱳᱞ ᱚᱱᱟ ᱠᱟᱠᱚᱨ, ᱚᱱᱟ ᱯᱩᱸᱰ ᱠᱟᱠᱚᱨ ᱞᱟᱜᱟᱣ ᱦᱮᱱᱟᱜᱼᱟ᱾ ᱫᱟᱜ ᱴᱩᱱᱴᱤᱜ ᱠᱟᱱᱟ, ᱚᱱᱛᱮᱧ ᱪᱟᱞᱟᱜ ᱠᱟᱱᱟ᱾ ᱫᱟᱨᱮ ᱯᱷᱟᱸᱠ ᱯᱷᱟᱸᱠ ᱛᱮ ᱛᱤᱱᱟᱹᱜ ᱢᱚᱡᱽ ᱧᱮᱞᱚᱜ ᱠᱟᱱᱟ, ᱟᱹᱰᱤ ᱛᱮ ᱟᱹᱰᱤ ᱢᱚᱡᱽ᱾ ᱫᱟᱨᱮ ᱯᱷᱟᱸᱠ ᱛᱮ᱾ ᱟᱨ ᱱᱤᱭᱟᱹ ᱡᱟᱭᱜᱟ ᱨᱮᱭᱟᱜ ᱧᱩᱛᱩᱢ ᱫᱚ ᱦᱩᱭᱩᱜ ᱠᱟᱱᱟ, ᱡᱟᱦᱟᱸ ᱨᱮ ᱦᱮᱡ ᱦᱩᱭᱩᱜ ᱠᱟᱱᱟ, ᱚᱱᱟ ᱫᱚ ᱵᱷᱤᱠᱴᱳᱨᱤᱭᱟ ᱢᱮᱢᱳᱨᱤᱭᱟᱞ, ᱢᱟᱱᱮ ᱛᱟᱡᱽᱢᱚᱦᱚᱞ᱾ ᱚᱱᱟ ᱫᱟᱜ ᱴᱩᱱᱴᱤᱜ ᱠᱟᱱᱟ, ᱟᱹᱰᱤ ᱢᱚᱡᱽ ᱵᱩᱡᱷᱟᱹᱜ ᱠᱟᱱᱟ, ᱟᱹᱰᱤ ᱪᱮᱦᱨᱟ᱾ ᱱᱚᱜᱼᱚᱭ ᱡᱚᱛᱚ ᱥᱮᱫ ᱠᱷᱚᱡ ᱤᱧ ᱩᱫᱩᱜ ᱟᱫ ᱯᱮᱭᱟ ᱱᱚᱸᱰᱮᱱᱟᱜ ᱱᱚᱣᱟ ᱛᱟᱡᱽᱢᱚᱦᱚᱞ᱾ ᱯᱩᱱ ᱥᱟᱭᱤᱰ ᱨᱮᱭᱟᱜ ᱜᱤᱧ ᱩᱫᱩᱜ ᱟᱫ ᱯᱮᱭᱟ᱾ ᱧᱮᱞ ᱧᱟᱢᱮᱫ ᱠᱚ ᱜᱮᱭᱟ ᱯᱮ, ᱮᱠᱷᱚᱱᱳ ᱵᱚᱞᱚᱜ ᱛᱮᱜᱮ ᱦᱮᱱᱟᱜ ᱠᱚᱣᱟ, ᱟᱹᱰᱤ ᱠᱟᱡᱟᱠ ᱵᱷᱤᱲ ᱚᱱᱠᱟ᱾ ᱟᱨ ᱟᱞᱮ ᱫᱚ ᱚᱱᱠᱟᱛᱮ ᱵᱟᱨᱦᱮ ᱥᱮᱫ ᱞᱮ ᱩᱰᱩᱠᱚᱜ ᱠᱟᱱᱟ, ᱢᱮᱱ ᱰᱟᱦᱟᱨ ᱥᱮᱫ, ᱢᱮᱱ ᱨᱳᱰ ᱥᱮᱫ, ᱡᱟᱦᱟᱸ ᱥᱮᱫ, ᱢᱟᱱᱮ ᱮᱠᱮᱵᱟᱨᱮ ᱵᱟᱨᱦᱮ ᱥᱮᱫ ᱩᱰᱩᱠᱚᱜ ᱦᱩᱭᱩᱜ ᱠᱟᱱᱟ᱾ ᱱᱚᱣᱟ ᱠᱚ ᱫᱟᱨᱮ ᱥᱮᱫ ᱦᱚᱸ ᱟᱹᱰᱤ ᱢᱚᱡᱽ ᱧᱮᱞᱚᱜ ᱠᱟᱱᱟ ᱱᱚᱡᱚᱨ, ᱥᱚᱵᱩᱡ ᱜᱮ᱾ ᱟᱨ ᱱᱚᱰᱮ ᱢᱤᱫᱴᱮᱡ ᱵᱳᱨᱰ ᱞᱟᱜᱟᱣ ᱦᱮᱱᱟᱜᱼᱟ, ᱱᱚᱰᱮ ᱫᱚ ᱚᱞ ᱦᱮᱱᱟᱜᱼᱟ, ᱥᱳᱢᱵᱟᱨ ᱦᱤᱞᱳᱜ ᱫᱚ ᱱᱚᱣᱟ ᱢᱮᱢᱳᱨᱤᱭᱟᱞ ᱦᱚᱞ ᱫᱚ ᱵᱚᱱᱫᱚ ᱛᱟᱦᱮᱱᱟ᱾ ᱟᱨ ᱱᱚᱣᱟ ᱫᱚ ᱮᱠᱪᱩᱭᱮᱞ ᱜᱟᱹᱰᱭᱟᱹ ᱠᱟᱱ ᱜᱮᱭᱟ, ᱟᱹᱰᱤ ᱡᱤᱞᱤᱧᱟ᱾ ᱟᱨ ᱫᱷᱤᱨᱤ ᱛᱮ, ᱢᱟᱱᱮ, ᱛᱚᱞ ᱦᱮᱱᱟᱜᱼᱟ, ᱤᱴᱟᱹ ᱛᱮ ᱛᱚᱞ ᱦᱮᱱᱟᱜᱼᱟ᱾ ᱱᱚᱣᱟ ᱫᱚ ᱵᱨᱤᱡᱽ ᱨᱮᱦᱚᱸ ᱢᱟᱨᱵᱮᱞ ᱚᱱᱟ ᱫᱚ ᱪᱮᱫ ᱠᱟᱱᱟ, ᱧᱮᱞ ᱞᱮᱜᱮ᱾ ᱥᱤᱲᱤ ᱥᱤᱲᱤ ᱛᱮᱧ ᱨᱟᱠᱟᱵ ᱠᱟᱱᱟ᱾ ᱱᱩᱠᱩ ᱠᱚ ᱛᱤᱸᱜᱩ ᱵᱟᱲᱟ ᱟᱠᱟᱱ ᱱᱚᱣᱟ ᱯᱟᱹᱪᱷᱞᱟᱹ ᱥᱮᱫ ᱨᱮᱫᱚ ᱢᱤᱫᱴᱮᱡ ᱢᱩᱨᱛᱤ ᱦᱮᱱᱟᱜᱼᱟ ᱨᱟᱱᱤ ᱵᱷᱤᱠᱴᱳᱨᱤᱭᱟᱣᱟᱜ᱾ ᱟᱨ ᱱᱚᱰᱮ ᱠᱷᱚᱱ ᱱᱚᱣᱟ ᱪᱮᱛᱟᱱ ᱠᱷᱚᱱ ᱧᱮᱞ ᱢᱮ, ᱚᱸᱰᱮ ᱠᱷᱚᱱ ᱟᱹᱰᱤ ᱢᱚᱡᱽ ᱧᱮᱞᱚᱜ ᱠᱟᱱᱟ᱾ ᱛᱤᱱᱟᱹᱜ ᱢᱚᱡᱽ ᱧᱮᱞᱚᱜ ᱠᱟᱱᱟ᱾ ᱟᱨ ᱢᱤᱫᱴᱮᱡ ᱠᱟᱛᱷᱟ ᱦᱩᱭᱩᱜ ᱠᱟᱱᱟ, ᱱᱚᱰᱮ ᱫᱚ ᱥᱳᱢᱵᱟᱨ ᱦᱤᱞᱳᱜ ᱵᱚᱱᱫᱚ ᱛᱟᱦᱮᱱᱟ ᱱᱤᱭᱟᱹ ᱛᱟᱡᱽᱢᱚᱦᱚᱞ ᱫᱚ᱾ ᱦᱳᱭ, ᱪᱚᱴ ᱠᱷᱚᱱ ᱤᱧ ᱪᱷᱚᱵᱤᱭᱮᱫ ᱠᱟᱱᱟ᱾ ᱚᱸᱰᱮ ᱠᱚ ᱯᱷᱳᱴᱳᱜ ᱠᱟᱱᱟ᱾ ᱟᱹᱰᱤ ᱢᱚᱡᱽ ᱜᱟᱹᱰᱭᱟᱹ ᱞᱮᱠᱟ ᱠᱚ ᱡᱩᱛ ᱠᱟᱫᱟ, ᱜᱟᱹᱰᱭᱟᱹ ᱠᱟᱱ ᱜᱮᱭᱟ ᱵᱚᱞᱮ᱾ ᱟᱫᱚ ᱱᱚᱝᱠᱟ ᱛᱮᱫᱚ ᱛᱚᱞ ᱦᱮᱱᱟᱜᱼᱟ, ᱛᱚᱞ ᱠᱟᱫᱟ ᱠᱚ ᱵᱟᱸᱫᱟᱱᱚ᱾ ᱦᱟᱱᱮ ᱵᱨᱤᱡᱽ ᱞᱮᱠᱟ ᱠᱚ ᱡᱩᱛ ᱠᱟᱫᱟ ᱦᱟᱱᱮ ᱱᱟ, ᱟᱹᱰᱤ ᱢᱚᱡᱽ ᱧᱮᱞᱚᱜ ᱠᱟᱱᱟ᱾ ᱚᱸᱰᱮᱧ ᱦᱟᱱᱛᱮ ᱠᱷᱚᱱ ᱩᱫᱩᱜ ᱟᱵᱚᱱᱟ᱾ ᱟᱨ ᱚᱱᱛᱮ ᱦᱟᱱᱮ ᱞᱟᱹᱴᱩ ᱵᱤᱞᱰᱤᱝ, ᱦᱟᱱᱮ ᱟᱹᱰᱤ ᱢᱚᱡᱽ᱾ ᱚᱱᱟ ᱩᱥᱩᱞ ᱜᱮ ᱴᱟᱴᱟ ᱵᱤᱞᱰᱤᱝ᱾ ᱟᱹᱰᱤ ᱢᱚᱱᱳᱨᱚᱢ ᱡᱟᱭᱜᱟ ᱠᱟᱱᱟ ᱱᱚᱸᱰᱮ ᱫᱚ, ᱱᱤᱨᱤᱵᱤᱞᱤ ᱢᱮᱱ ᱫᱟᱲᱮᱭᱟᱜᱼᱟ᱾ ᱚᱱᱟ ᱫᱚ ᱵᱟᱹᱲ ᱫᱟᱨᱮ ᱢᱟᱺᱰᱤᱨ ᱛᱮ ᱟᱹᱰᱤ ᱢᱚᱡᱽ᱾ ᱟᱨ ᱜᱷᱟᱥ ᱛᱤᱱᱟᱹᱜ ᱢᱚᱡᱽ ᱧᱮᱞᱚᱜ ᱠᱟᱱᱟ ᱚᱸᱰᱮᱱᱟᱜ᱾ ᱟᱨ ᱢᱤᱫ ᱫᱷᱚᱢ ᱢᱩᱪᱟᱹᱫ ᱨᱮ ᱱᱚᱸᱰᱮᱱᱟᱜ ᱱᱚᱣᱟ ᱛᱟᱡᱽᱢᱚᱦᱚᱞ ᱨᱮᱭᱟᱜ ᱱᱚᱣᱟ ᱥᱟᱢᱟᱝ ᱡᱟᱦᱟᱸ ᱥᱮᱫ ᱠᱷᱚᱱ ᱠᱚ ᱵᱚᱞᱚᱜ ᱠᱟᱱ, ᱚᱱᱛᱮᱱᱟᱜ ᱤᱧ ᱩᱫᱩᱜ ᱟᱵᱚᱱ ᱜᱮ᱾ ᱵᱟᱝ ᱩᱫᱩᱜ ᱞᱮᱠᱷᱟᱱ ᱦᱚᱸ ᱵᱟᱹᱧ ᱛᱟᱦᱮᱸ ᱫᱟᱲᱮᱭᱟᱜ ᱠᱟᱱᱟ᱾ ᱟᱹᱰᱤ ᱢᱚᱡᱽ ᱡᱟᱭᱜᱟ᱾ ᱢᱟ ᱛᱚᱵᱮ, ᱪᱮᱫ ᱞᱮᱠᱟ ᱯᱮ ᱵᱩᱡᱷᱟᱹᱣ ᱠᱮᱫᱟ ᱱᱚᱸᱰᱮᱱᱟᱜ ᱡᱟᱭᱜᱟ? ᱠᱚᱢᱮᱱᱴ ᱛᱮᱯᱮ ᱞᱟᱹᱭᱟ᱾ ᱥᱮᱭᱟᱨ ᱟᱯᱮ, ᱞᱟᱭᱤᱠ ᱟᱯᱮ ᱟᱨ ᱥᱟᱵᱥᱠᱨᱟᱭᱤᱵ ᱠᱟᱛᱮ ᱵᱮᱞ ᱜᱷᱚᱱᱴᱟ ᱯᱮ ᱫᱟᱵᱟᱣ ᱠᱟᱜᱼᱟ ᱟᱨᱦᱚᱸ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ᱾ ᱢᱟ ᱛᱚᱵᱮ ᱡᱚᱛᱚ ᱠᱚᱜᱮ ᱢᱚᱡᱽ ᱛᱟᱦᱮᱱ ᱯᱮ, ᱱᱟᱯᱟᱭ ᱛᱟᱦᱮᱱ ᱯᱮ᱾ ᱱᱚᱣᱟ ᱴᱟᱪᱩ ᱥᱮ ᱢᱩᱨᱛᱤ ᱫᱚ ᱡᱚᱠᱷᱚᱱ ᱡᱩᱫᱽᱫᱷᱚᱜ ᱠᱚ ᱪᱟᱞᱟᱜ ᱠᱟᱱ ᱛᱟᱦᱮᱸᱫ, ᱩᱱ ᱥᱚᱢᱚᱭ ᱨᱮᱭᱟᱝ ᱠᱚ ᱡᱩᱛ ᱠᱟᱫᱟ ᱟᱨ ᱵᱚᱞᱮ᱾ ᱡᱟᱦᱟᱸ ᱢᱩᱨᱛᱤ ᱠᱚ ᱩᱫᱩᱜ ᱠᱟᱫᱟ, ᱩᱱᱤ ᱜᱮ ᱨᱟᱱᱤ ᱵᱷᱤᱠᱴᱳᱨᱤᱭᱟ᱾ ᱟᱹᱰᱤ ᱢᱚᱡᱽ, ᱟᱹᱰᱤ ᱢᱚᱡᱽ ᱞᱩᱠ᱾ ᱩᱰᱩᱠᱚᱜ ᱠᱟᱱᱟᱞᱮ ᱜᱮᱴ ᱠᱷᱚᱡ, ᱜᱮᱴ ᱟᱲᱮ ᱨᱮ ᱢᱮᱱᱟᱜ ᱞᱮᱭᱟ᱾ ᱢᱮᱱ ᱜᱮᱴ ᱱᱚᱜᱼᱚᱭ, ᱟᱞᱮ ᱫᱚ ᱦᱟᱱᱛᱮᱱᱟᱜ ᱜᱮᱴ ᱛᱮᱞᱮ ᱵᱚᱞᱚ ᱞᱮᱱᱟ ᱟᱨ ᱱᱚᱣᱟᱴᱟᱜ ᱜᱮᱴ ᱠᱷᱚᱡ ᱞᱮ ᱩᱰᱩᱠ ᱮᱱᱟ ᱱᱚᱝᱠᱟ᱾ ᱟᱨ ᱱᱤᱭᱟᱹ ᱫᱚ ᱢᱮᱱ ᱨᱳᱰ᱾ ᱟᱨ ᱱᱤᱭᱟᱹ ᱵᱷᱤᱰᱤᱭᱳ ᱫᱚ ᱛᱚᱵᱮ ᱱᱚᱰᱮ ᱫᱷᱟᱹᱵᱤᱡ ᱜᱮ᱾ ᱢᱟ ᱛᱚᱵᱮ ᱢᱩᱪᱟᱹᱫ᱾ ᱫᱟᱜ ᱧᱩᱨᱦᱟᱹᱜ ᱞᱟᱜᱟᱣ ᱮᱱᱟ᱾